ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱛᱮᱦᱮᱧ ᱟᱨᱦᱚᱸ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱠᱟᱱᱟ ᱨᱟᱥᱚᱱ ᱠᱟᱨᱰ ᱨᱮ ᱪᱮᱫ ᱞᱮᱠᱟ KYC ᱵᱚᱱ ᱪᱮᱠᱟ᱾ ᱜᱟᱛᱮ ᱠᱚ, ᱡᱟᱦᱟᱸᱭ ᱠᱚᱣᱟᱜ KYC ᱦᱩᱭ ᱠᱟᱱᱟ ᱥᱮ ᱵᱟᱝ ᱦᱩᱭ ᱠᱟᱱᱟ, ᱥᱮ ᱚᱠᱟ ᱠᱷᱚᱱ ᱪᱮᱠ KYC ᱦᱩᱭᱩᱜᱼᱟ, ᱡᱚᱛᱚ ᱤᱱᱯᱷᱚᱨᱢᱮᱥᱚᱱ ᱞᱟᱹᱭ ᱟᱵᱚᱱᱟ᱾ ᱛᱚ ᱜᱟᱛᱮ ᱠᱚ, ᱫᱮᱞᱟ ᱵᱚᱱ ᱪᱮᱠᱟ ᱪᱮᱫ ᱞᱮᱠᱟ ᱪᱮᱠ ᱦᱩᱭᱩᱜᱼᱟ᱾ ᱛᱚ ᱜᱟᱛᱮ ᱠᱚ, ᱜᱩᱜᱚᱞ ᱨᱮ ᱡᱟᱦᱟᱸᱴᱟᱜ ᱟᱯᱮ ᱵᱨᱟᱣᱡᱟᱨ ᱯᱮ ᱳᱯᱮᱱᱟ᱾ ᱛᱚ ᱫᱮᱞᱟ ᱵᱚᱱ ᱥᱟᱨᱪᱟ ᱪᱚᱴ ᱨᱮ᱾ ᱛᱚ ᱜᱟᱛᱮ, ᱪᱚᱴ ᱨᱮ ᱧᱮᱞ ᱞᱟᱹᱜᱤᱫ ᱥᱟᱨᱪ ᱵᱚᱱ ᱨᱟᱥᱚᱱ ᱠᱟᱨᱰ ᱡᱷᱟᱲᱠᱷᱚᱸᱰ, ᱨᱟᱥᱚᱱ ᱠᱟᱨᱰ ᱡᱷᱟᱲᱠᱷᱚᱸᱰ᱾ ᱛᱚ ᱜᱟᱛᱮ ᱠᱚ, ᱪᱚᱴ ᱨᱮᱵᱚᱱ ᱧᱮᱞ ᱫᱟᱲᱮᱭᱟᱜ ᱠᱟᱱᱟ ᱨᱟᱥᱚᱱ ᱠᱟᱨᱰ ᱡᱷᱟᱲᱠᱷᱚᱸᱰ᱾ ᱛᱚ ᱱᱚᱸᱰᱮ ᱵᱚᱱ ᱠᱞᱤᱠᱟ᱾ ᱚᱱᱠᱟ ᱤᱱᱴᱟᱨᱯᱷᱮᱥ ᱦᱤᱡᱩᱜᱼᱟ ᱜᱟᱛᱮ ᱠᱚ᱾ ᱪᱚᱴ ᱨᱮᱵᱚᱱ ᱧᱮᱞ ᱫᱟᱲᱮᱭᱟᱜ ᱠᱟᱱᱟ Government of Jharkhand Ration Card Management System᱾ ᱛᱚ ᱱᱚᱣᱟ ᱨᱮᱫᱚ ᱵᱟᱵᱚᱱ ᱠᱞᱤᱠᱟ᱾ ᱛᱷᱚᱲᱟ ᱵᱚᱱ ᱥᱠᱨᱚᱞ ᱞᱟᱛᱟᱨ ᱥᱮᱫ᱾ ᱞᱟᱛᱟᱨ ᱵᱚᱱ ᱧᱮᱞ ᱫᱟᱲᱮᱭᱟᱜ ᱠᱟᱱᱟ ᱟᱦᱟᱨ ᱡᱷᱟᱲᱠᱷᱚᱸᱰ᱾ ᱱᱚᱰᱮ ᱚᱞ ᱦᱤᱡᱩᱜ ᱠᱟᱱᱟ ᱟᱦᱟᱨ ᱡᱷᱟᱲᱠᱷᱚᱸᱰ᱾ ᱛᱚ ᱱᱤᱭᱟᱹ ᱨᱮᱵᱚᱱ ᱠᱞᱤᱠᱟ ᱜᱟᱛᱮ ᱠᱚ᱾ ᱫᱮᱞᱟ ᱵᱚᱱ ᱠᱞᱤᱠᱟ᱾ ᱤᱱᱴᱟᱨᱯᱷᱮᱥ ᱦᱤᱡᱩᱜᱼᱟ᱾ ᱞᱟᱛᱟᱨ ᱥᱮᱫ ᱵᱚᱱ ᱥᱠᱨᱚᱞ, ᱵᱚᱱ ᱧᱮᱞ ᱫᱟᱲᱮᱭᱟᱜ ᱠᱟᱱᱟ᱾ ᱱᱤᱛᱚᱜ ᱚᱸᱰᱮ ᱵᱚᱱ ᱧᱮᱞ ᱫᱟᱲᱮᱭᱟᱜ ᱠᱟᱱᱟ ᱞᱟᱛᱟᱨ ᱨᱮ ᱨᱟᱥᱚᱱ ᱠᱟᱨᱰ ᱱᱟᱢᱵᱟᱨ, ᱚᱸᱰᱮ ᱵᱚᱱ ᱯᱷᱤᱞᱟ ᱟᱨ ᱠᱮᱯᱪᱟ ᱵᱚᱱ ᱯᱷᱤᱞᱟ᱾ ᱛᱚ ᱜᱟᱛᱮ ᱠᱚ, ᱫᱮᱞᱟ ᱵᱚᱱ ᱯᱷᱤᱞ ᱠᱟᱜ ᱞᱮᱜᱮ᱾ ᱛᱚ ᱱᱚᱰᱮ ᱵᱟᱨᱭᱟ ᱚᱯᱥᱮᱱ ᱢᱮᱱᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ ᱵᱟᱨᱭᱟ ᱚᱯᱥᱮᱱ ᱢᱮᱱᱟᱜᱼᱟ, ᱰᱤᱥᱴᱨᱤᱠᱴ, ᱵᱞᱚᱠ, ᱵᱷᱤᱞᱮᱡᱽ ᱣᱟᱭᱤᱡᱽ, ᱱᱚᱣᱟ ᱠᱚ ᱦᱚᱸ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱥᱤᱢᱯᱚᱞ ᱯᱨᱚᱥᱮᱥ ᱤᱧ ᱫᱚ ᱟᱥᱟᱱ ᱛᱟᱹᱨᱤᱠᱟ ᱛᱤᱧ ᱞᱟᱹᱭ ᱟᱵᱚᱱᱟ᱾ ᱛᱚ ᱞᱟᱛᱟᱨ ᱥᱮᱫ ᱵᱚᱱ ᱥᱠᱨᱚᱞᱟ ᱟᱨ ᱨᱟᱥᱚᱱ ᱠᱟᱨᱰ ᱱᱟᱢᱵᱟᱨ ᱵᱚᱱ ᱯᱷᱤᱞᱟ᱾ ᱛᱚ ᱫᱮᱞᱟ ᱵᱚᱱ ᱯᱷᱤᱞ ᱠᱟᱜ ᱞᱮᱜᱮ ᱨᱟᱥᱚᱱ ᱠᱟᱨᱰ ᱱᱟᱢᱵᱟᱨ᱾ ᱤᱥᱠᱮ ᱵᱟᱫ ᱞᱟᱛᱟᱨ ᱨᱮ ᱠᱮᱯᱪᱟ ᱵᱚᱱ ᱯᱷᱤᱞᱟ᱾ ᱠᱮᱯᱪᱟ ᱪᱮᱫ ᱞᱮᱠᱟ ᱢᱮᱱᱟᱜᱼᱟ, ᱠᱮᱯᱤᱴᱟᱞ ᱥᱢᱚᱞ ᱚᱱᱠᱟ ᱜᱮᱵᱚᱱ ᱯᱷᱤᱞᱟ᱾ ᱥᱢᱚᱞ ᱨᱮ ᱦᱮᱱᱟᱜᱼᱟ VOFZ9K᱾ ᱛᱚ ᱜᱟᱛᱮ ᱠᱚ, ᱞᱟᱛᱟᱨ ᱨᱮ ᱚᱞ ᱦᱤᱡᱩᱜ ᱠᱟᱱᱟ ᱥᱟᱵᱢᱤᱴ᱾ ᱥᱟᱵᱢᱤᱴ ᱨᱮᱵᱚᱱ ᱠᱞᱤᱠᱟ᱾ ᱛᱚ ᱜᱟᱛᱮ, ᱚᱱᱟ ᱵᱚᱱ ᱧᱮᱞ ᱫᱟᱲᱮᱭᱟᱜ ᱠᱟᱱᱟ ᱞᱟᱛᱟᱨ ᱨᱮ ᱚᱱᱠᱟ ᱤᱱᱴᱟᱨᱯᱷᱮᱥ ᱦᱤᱡᱩᱜᱼᱟ᱾ ᱛᱷᱚᱲᱟ ᱵᱚᱱ ᱡᱩᱢ ᱟᱣᱩᱴᱟ᱾ ᱛᱚ ᱧᱮᱞ ᱫᱟᱲᱮᱭᱟᱜ ᱠᱟᱱᱟ ᱱᱚᱸᱰᱮ KYC ᱨᱮᱭᱟᱜ ᱚᱯᱥᱮᱱ ᱱᱚᱸᱰᱮ ᱵᱚᱱ ᱧᱮᱞ ᱫᱟᱲᱮᱭᱟᱜ ᱠᱟᱱᱟ᱾ ᱥᱟᱭᱤᱰ ᱨᱮ ᱚᱸᱰᱮ ᱦᱤᱡᱩᱜ ᱠᱟᱱᱟ ᱞᱟᱛᱟᱨ ᱨᱮ eKYC status ᱠᱟᱱᱟ ᱱᱚᱣᱟ ᱫᱚ᱾ ᱛᱚ ᱜᱟᱛᱮ ᱠᱚ, ᱱᱚᱜᱼᱚᱭ ᱱᱳ ᱚᱞ ᱦᱤᱡᱩᱜ ᱠᱟᱱᱟ, ᱢᱚᱛᱞᱚᱵ KYC ᱵᱟᱝ ᱦᱩᱭ ᱠᱟᱱᱟ᱾ ᱛᱚ ᱜᱟᱛᱮ, ᱱᱩᱠᱩ KYC ᱵᱟᱝ ᱦᱩᱭ ᱠᱟᱱᱟ᱾ ᱛᱚ ᱜᱟᱛᱮ ᱠᱚ, ᱱᱚᱣᱟ ᱨᱟᱠᱟᱵᱚᱜ ᱠᱟᱱᱟ᱾ ᱛᱚ ᱡᱟᱦᱟᱸᱭ ᱠᱚ KYC ᱠᱟᱱᱟ ᱩᱱᱠᱩ ᱤᱭᱮᱥ ᱨᱟᱠᱟᱵᱚᱜᱼᱟ᱾ ᱛᱚ ᱫᱮᱞᱟ ᱵᱚᱱ ᱧᱮᱞ ᱠᱟᱜ ᱞᱮᱜᱮ ᱡᱟᱦᱟᱸᱭ ᱠᱚ KYC ᱦᱩᱭ ᱠᱟᱱᱟ ᱩᱱᱠᱩᱣᱟᱜ ᱪᱮᱫ ᱞᱮᱠᱟ ᱚᱯᱥᱮᱱ ᱦᱤᱡᱩᱜ ᱠᱟᱱᱟ᱾ ᱵᱮᱠ ᱟᱵᱚᱱ᱾ ᱛᱚ ᱜᱟᱛᱮ ᱠᱚ, ᱱᱚᱰᱮ ᱵᱚᱱ ᱯᱷᱤᱞᱟ᱾ ᱫᱩᱵᱟᱨᱟ ᱥᱮ ᱵᱚᱱ ᱯᱷᱤᱞᱟ ᱨᱟᱥᱚᱱ ᱠᱟᱨᱰ ᱱᱟᱢᱵᱟᱨ, ᱯᱷᱤᱨ ᱵᱚᱱ ᱥᱟᱵᱢᱤᱴᱟ, ᱵᱚᱱ ᱥᱟᱵᱢᱤᱴᱟ᱾ ᱛᱚ ᱜᱟᱛᱮ ᱠᱚ, ᱚᱱᱟ ᱵᱚᱱ ᱧᱮᱞ ᱞᱟᱛᱟᱨ ᱥᱮᱫ, ᱛᱷᱚᱲᱟ ᱵᱚᱱ ᱥᱠᱨᱚᱞᱟ᱾ ᱛᱚ ᱚᱸᱰᱮ ᱵᱚᱱ ᱧᱮᱞᱮᱫ ᱠᱟᱱᱟ ᱜᱟᱛᱮ ᱠᱚ, ᱞᱟᱛᱟᱨ ᱚᱸᱰᱮ ᱵᱚᱱ ᱧᱮᱞᱮᱫ ᱠᱟᱱᱟ KYC᱾ ᱛᱮᱭᱟᱨ ᱵᱚᱱ ᱧᱮᱞᱮᱫ ᱠᱟᱱᱟ, ᱭᱮᱥ ᱚᱞ ᱨᱟᱠᱟᱵ ᱦᱤᱡᱩᱜ ᱠᱟᱱᱟ᱾ ᱡᱚᱛᱚ ᱵᱚᱱ ᱧᱮᱞ ᱧᱟᱢ ᱫᱟᱲᱮᱭᱟᱜ ᱠᱟᱱᱟ, ᱭᱮᱥ ᱚᱞ ᱦᱤᱡᱩᱜ ᱠᱟᱱᱟ᱾ ᱛᱚ ᱜᱟᱛᱮ ᱠᱚ, ᱱᱚᱣᱟ ᱠᱚᱫᱚ KYC ᱦᱩᱭ ᱪᱩᱠᱟᱹᱣ ᱠᱟᱱᱟ᱾ ᱛᱚ ᱚᱱᱟ ᱠᱚᱵᱚᱱ ᱪᱮᱠᱟ, ᱡᱟᱦᱟᱸᱭ ᱠᱚ KYC ᱦᱩᱭ ᱠᱟᱱᱟ ᱥᱮ ᱵᱟᱝ ᱦᱩᱭ ᱠᱟᱱᱟ᱾ ᱛᱚ KYC ᱟᱹᱰᱤ ᱡᱟᱹᱨᱩᱨᱤ ᱜᱮᱭᱟ ᱨᱟᱥᱚᱱ ᱧᱟᱢ ᱞᱟᱹᱜᱤᱫ᱾ ᱛᱚ ᱜᱟᱛᱮ ᱠᱚ, ᱩᱥᱟᱹᱨᱟ ᱛᱮ ᱡᱟᱦᱟᱸᱭ ᱠᱚ KYC ᱵᱟᱝ ᱦᱩᱭ ᱠᱟᱱᱟ, ᱩᱱᱠᱩ KYC ᱯᱮ᱾ ᱛᱚ ᱜᱟᱛᱮ ᱠᱚ, KYC ᱨᱮᱭᱟᱜ ᱯᱨᱚᱥᱮᱥ ᱫᱚ ᱟᱵᱚ ᱡᱟᱦᱟᱸ ᱨᱮ ᱰᱤᱞᱟᱨ ᱢᱮᱱᱟᱭᱟ, ᱚᱸᱰᱮ ᱜᱮ ᱠᱚᱱᱴᱨᱳᱞ ᱪᱟᱞᱟᱣ ᱠᱟᱛᱮ KYC ᱦᱩᱭᱩᱜ ᱠᱟᱱᱟ᱾ ᱛᱚ ᱜᱟᱛᱮ ᱠᱚ, ᱚᱱᱞᱟᱭᱤᱱ ᱨᱮᱭᱟᱜ ᱯᱨᱚᱥᱮᱥ ᱫᱚ ᱵᱟᱹᱱᱩᱜᱼᱟ ᱱᱚᱣᱟ ᱫᱚ ᱱᱤᱛᱚᱜ ᱫᱚ᱾ ᱚᱱᱞᱟᱭᱤᱱ ᱵᱚᱱᱫ ᱪᱤᱠᱟᱹᱣ ᱠᱟᱱᱟ᱾ ᱛᱚ ᱜᱟᱛᱮ ᱠᱚ, ᱠᱚᱱᱴᱨᱳᱞ ᱪᱟᱞᱟᱣ ᱠᱟᱛᱮ ᱜᱮ ᱟᱯᱮ KYC ᱯᱮ᱾ ᱛᱚ ᱜᱟᱛᱮ ᱠᱚ, ᱱᱤᱭᱟᱹ ᱤᱱᱯᱷᱚᱨᱢᱮᱥᱚᱱ ᱡᱩᱫᱤ ᱟᱯᱮ ᱢᱚᱡᱽ ᱯᱮ ᱵᱩᱡᱷᱟᱹᱣ ᱠᱟᱜ ᱠᱷᱟᱡ, ᱛᱚ ᱵᱷᱤᱰᱤᱭᱳ ᱞᱟᱭᱤᱠ ᱥᱮᱭᱟᱨ ᱛᱟᱵᱚᱱ ᱯᱮ᱾ ᱛᱚ ᱜᱟᱛᱮ ᱠᱚ, ᱡᱚᱦᱟᱨ᱾